ᱡᱚᱭ ᱦᱤᱱᱫ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱵᱚᱱᱟ ᱟᱨ ᱥᱟᱹᱜᱩᱱ ᱡᱚᱦᱟᱨᱮᱫ ᱵᱚᱱᱟᱹᱧ᱾ ᱜᱟᱛᱮ ᱠᱚ, ᱱᱚᱣᱟ ᱫᱩᱱᱤᱭᱟᱹ ᱫᱷᱟᱹᱨᱛᱤ ᱨᱮ ᱠᱤᱱᱛᱩ ᱟᱹᱰᱤ ᱜᱟᱱ, ᱟᱹᱰᱤ ᱜᱟᱱ ᱠᱤᱱᱛᱩ ᱵᱷᱟᱹᱜᱤ ᱢᱟᱹᱱᱢᱤ ᱦᱚᱸ ᱢᱮᱱᱟᱜ ᱠᱚᱣᱟ᱾ ᱵᱷᱟᱹᱜᱤ ᱢᱟᱹᱱᱢᱤ ᱢᱮᱱᱟᱜ ᱠᱚ ᱠᱷᱟᱹᱛᱤᱨ ᱱᱚᱣᱟ ᱫᱩᱱᱤᱭᱟᱹ ᱫᱷᱟᱹᱨᱛᱤ ᱱᱤᱛᱚᱜ ᱦᱚᱸ ᱟᱵᱚ ᱢᱤᱞᱮ ᱢᱤᱥᱮ ᱠᱟᱛᱮᱫ, ᱵᱷᱟᱹᱜᱤ ᱟᱨ ᱠᱷᱟᱨᱟᱯ ᱢᱮᱥᱟ ᱠᱟᱛᱮᱫ ᱱᱤᱛᱚᱜ ᱦᱚᱸ ᱴᱤᱠᱟᱹᱣ ᱢᱮᱱᱟᱜ ᱵᱚᱱᱟ᱾ ᱛᱚᱵᱮ ᱟᱵᱚ ᱥᱟᱱᱟᱢ ᱦᱚᱲ ᱜᱮᱵᱚᱱ ᱵᱟᱲᱟᱭᱟ ᱡᱮ ᱱᱚᱣᱟ ᱫᱷᱟᱹᱨᱛᱤ ᱯᱩᱨᱤ ᱨᱮ ᱵᱷᱟᱹᱜᱤ ᱠᱷᱚᱡ ᱠᱷᱟᱨᱟᱯ ᱦᱚᱲ ᱨᱮᱭᱟᱜ ᱥᱚᱝᱠᱷᱟ ᱜᱮ ᱰᱷᱮᱨᱚᱜ ᱠᱟᱱᱟ ᱫᱤᱱ ᱠᱮ ᱫᱤᱱ᱾ ᱠᱟᱨᱚᱱ ᱩᱱᱠᱩ ᱢᱟᱹᱱᱢᱤ ᱡᱤᱵᱚᱱ ᱨᱮᱭᱟᱜ ᱵᱷᱮᱞᱩ ᱵᱟᱠᱚ ᱵᱩᱡᱷᱟᱹᱣ ᱫᱟᱲᱮᱭᱟᱜ ᱠᱟᱱᱟ, ᱩᱱᱠᱩ ᱟᱠᱚᱣᱟᱜ ᱯᱟᱣᱟᱨ ᱵᱟᱠᱚ ᱵᱩᱡᱷᱟᱹᱣ ᱫᱟᱲᱮᱭᱟᱜ ᱠᱟᱱᱟ, ᱟᱨ ᱵᱩᱡᱷᱟᱹᱣ ᱨᱮᱭᱟᱜ ᱪᱮᱥᱴᱟ ᱦᱚᱸ ᱵᱟᱠᱚ ᱪᱮᱥᱴᱟᱭᱮᱫᱼᱟ᱾ ᱚᱱᱟ ᱠᱷᱟᱹᱛᱤᱨ ᱱᱚᱣᱟ ᱫᱩᱱᱤᱭᱟᱹ ᱫᱷᱟᱹᱨᱛᱤ ᱨᱮ ᱟᱹᱰᱤ ᱜᱟᱱ, ᱟᱹᱰᱤ ᱜᱚᱴᱟᱝ ᱵᱷᱟᱹᱜᱤ ᱢᱟᱹᱱᱢᱤ ᱢᱮᱱᱟᱜ ᱠᱚᱣᱟ᱾ ᱛᱚ ᱵᱷᱟᱹᱜᱤ ᱢᱟᱹᱱᱢᱤ ᱟᱢ ᱡᱩᱫᱤᱢ ᱵᱮᱱᱟᱣ ᱟᱠᱟᱱᱟ, ᱵᱟᱝᱠᱷᱟᱱ ᱵᱮᱱᱟᱣ ᱨᱮᱭᱟᱜ ᱮᱢ ᱪᱮᱥᱴᱟᱭᱮᱫᱼᱟ, ᱛᱚ ᱟᱵᱚ ᱢᱤᱫᱴᱟᱝ ᱡᱤᱱᱤᱥ ᱟᱵᱚ ᱵᱚᱱ ᱵᱷᱩᱞᱟ᱾ ᱚᱱᱟ ᱡᱤᱱᱤᱥ ᱫᱚ ᱦᱩᱭᱩᱜ ᱠᱟᱱᱟ, ᱟᱢ ᱡᱮᱢ ᱵᱷᱟᱹᱜᱤ ᱜᱮᱭᱟ, ᱟᱢ ᱡᱮ ᱮᱴᱟᱜ ᱦᱚᱲ ᱠᱷᱚᱡ ᱮᱢ ᱰᱤᱯᱷᱟᱨᱮᱱᱥ ᱜᱮᱭᱟ, ᱱᱚᱣᱟ ᱮᱴᱟᱜ ᱦᱚᱲ ᱴᱷᱮᱡ ᱠᱷᱚᱡ ᱟᱵᱚ ᱯᱨᱚᱢᱟᱱ ᱨᱮᱭᱟᱜ ᱵᱚᱱ ᱪᱮᱥᱴᱟᱭᱟ ᱡᱮ ᱤᱧ ᱫᱚ ᱟᱢ ᱠᱷᱚᱡ ᱤᱧ ᱰᱤᱯᱷᱟᱨᱮᱱᱥ ᱜᱮᱭᱟ᱾ ᱟᱵᱚ ᱢᱮᱠᱥᱤᱢᱟᱢ ᱦᱚᱲ, ᱵᱷᱟᱹᱜᱤ ᱢᱟᱹᱱᱢᱤ ᱦᱚᱸ ᱦᱚᱲ ᱴᱷᱮᱡ ᱠᱷᱚᱡ, ᱢᱟᱱᱮ ᱦᱚᱲ ᱴᱷᱮᱡ ᱚᱱᱟ ᱯᱨᱚᱢᱟᱱ ᱮᱢ ᱮᱢ ᱛᱮᱜᱮ ᱟᱵᱚ ᱟᱹᱰᱤ ᱢᱩᱞᱞᱚᱵᱟᱱ ᱥᱚᱢᱚᱭ ᱦᱚᱸᱵᱚᱱ ᱱᱚᱥᱴᱚ ᱤᱫᱤᱭᱟ᱾ ᱚᱱᱟ ᱠᱷᱟᱹᱛᱤᱨ ᱡᱟᱦᱟᱸᱭ ᱠᱚ ᱱᱚᱣᱟ ᱫᱩᱱᱤᱭᱟᱹ ᱫᱷᱟᱹᱨᱛᱤ ᱨᱮ ᱵᱷᱟᱹᱜᱤ ᱢᱟᱹᱱᱢᱤ ᱢᱮᱱᱟᱜ ᱵᱚᱱᱟ, ᱮᱴᱟᱜ ᱦᱚᱲ ᱴᱷᱮᱡ ᱫᱚ ᱟᱢ ᱵᱷᱟᱹᱜᱤ ᱨᱮᱭᱟᱜ ᱯᱨᱩᱯᱷ ᱫᱚ ᱵᱟᱝ ᱮᱢ ᱦᱩᱭᱩᱜ ᱛᱟᱢᱟ, ᱯᱨᱚᱢᱟᱱ ᱦᱚᱸ ᱵᱟᱝ ᱮᱢ ᱦᱩᱭᱩᱜ ᱛᱟᱢᱟ᱾ ᱟᱢ ᱥᱟᱭᱞᱮᱱᱴᱞᱤ ᱵᱷᱟᱵᱮ ᱡᱩᱫᱤ ᱟᱢᱟᱜ ᱠᱟᱹᱢᱤ ᱟᱢᱮᱢ ᱠᱚᱨᱟᱣ ᱤᱫᱤᱭᱟ, ᱛᱚ ᱟᱢᱟᱜ ᱫᱚ ᱰᱮᱯᱷᱤᱱᱮᱴᱞᱤ ᱵᱷᱟᱹᱜᱤ ᱜᱮ ᱦᱩᱭᱩᱜᱼᱟ᱾ ᱟᱨ ᱢᱤᱫ ᱫᱤᱱ ᱦᱤᱞᱳᱜ ᱱᱚᱣᱟ ᱫᱩᱱᱤᱭᱟᱹ ᱫᱷᱟᱹᱨᱛᱤ ᱦᱚᱲ ᱦᱚᱸ ᱟᱢ ᱠᱚ ᱩᱭᱦᱟᱹᱨ ᱫᱚᱦᱚ ᱢᱮᱭᱟ ᱟᱨ ᱵᱩᱡᱷᱟᱹᱣ ᱧᱟᱢ ᱜᱮᱭᱟ ᱠᱚ᱾ ᱟᱵᱚ ᱡᱷᱚᱛᱚ ᱦᱚᱲ ᱜᱮᱵᱚᱱ ᱵᱟᱲᱟᱭᱟ, ᱢᱤᱫᱴᱟᱝ ᱠᱟᱛᱷᱟ ᱵᱚᱱ ᱟᱸᱡᱚᱢ ᱟᱠᱟᱫᱼᱟ ᱡᱮ ᱦᱟᱴᱟᱜ ᱛᱮᱫᱚ ᱦᱟᱹᱛᱤ ᱫᱚ ᱵᱟᱢ ᱫᱟᱯᱟᱞ ᱫᱟᱲᱮᱭᱟᱜᱼᱟ᱾ ᱚᱱᱠᱟᱜᱮ ᱥᱟᱹᱨᱤ ᱡᱩᱫᱤ ᱟᱢᱟᱜ ᱱᱚᱣᱟ ᱥᱳᱥᱟᱭᱴᱤ ᱯᱨᱚᱛᱤ ᱡᱩᱫᱤ ᱡᱟᱦᱟᱱᱟᱜ ᱟᱢᱟᱜ ᱚᱵᱚᱫᱟᱱ ᱛᱟᱦᱮᱱ ᱛᱟᱢᱟ, ᱛᱟᱦᱚᱞᱮ ᱰᱮᱯᱷᱤᱱᱮᱴᱞᱤ ᱟᱢ ᱚᱱᱟ ᱨᱮᱭᱟᱜ ᱢᱟᱱᱮ ᱩᱯᱚᱡᱩᱠᱛᱚ ᱟᱢ ᱥᱚᱱᱢᱟᱱᱮᱢ ᱧᱟᱢᱟ᱾ ᱟᱵᱚ ᱤᱛᱤᱦᱟᱥ ᱯᱷᱨᱤᱰᱚᱢ ᱯᱷᱟᱭᱴᱟᱨ ᱠᱚ ᱛᱤᱱᱟᱹᱜ ᱜᱟᱱ, ᱩᱱ ᱥᱚᱢᱚᱭ ᱢᱟ ᱥᱳᱥᱟᱞ ᱢᱤᱰᱤᱭᱟ ᱠᱚᱦᱚᱸ ᱵᱟᱝ ᱛᱟᱦᱮᱸ ᱠᱟᱱᱟ᱾ ᱵᱤᱨᱥᱟ ᱢᱩᱱᱰᱟᱣᱟᱜ ᱠᱟᱛᱷᱟ ᱜᱮ ᱞᱟᱹᱭ ᱛᱟᱵᱚᱱ ᱯᱮ, ᱟᱨᱦᱚᱸ ᱟᱹᱰᱤ ᱢᱟᱨᱟᱝ ᱢᱟᱨᱟᱝ ᱡᱟᱦᱟᱸᱭ ᱤᱱᱰᱤᱭᱟᱱ ᱯᱷᱨᱤᱰᱚᱢ ᱯᱷᱟᱭᱴᱟᱨ ᱟᱵᱚ ᱥᱟᱱᱛᱟᱲ ᱵᱚᱭᱦᱟ ᱨᱮᱱ, ᱩᱱᱠᱩ ᱠᱚ ᱩᱱ ᱥᱚᱢᱚᱭ ᱢᱤᱰᱤᱭᱟ ᱢᱟᱱᱮ ᱵᱟᱝ ᱛᱟᱦᱮᱸ ᱞᱮᱱ ᱨᱮᱦᱚᱸ, ᱩᱱᱠᱩ ᱠᱚ ᱱᱤᱛᱚᱜ ᱠᱚ ᱯᱟᱸᱡᱟ ᱧᱟᱢᱮᱫ ᱠᱚᱣᱟ, ᱩᱱᱠᱩ ᱡᱳᱜᱽᱜᱚ ᱥᱚᱱᱢᱟᱱ ᱠᱚ ᱮᱢᱟ ᱠᱚ ᱠᱟᱱᱟ᱾ ᱚᱱᱟ ᱠᱷᱟᱹᱛᱤᱨ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱦᱚᱲ ᱠᱚᱜᱮᱧ ᱞᱟᱹᱭ ᱟᱵᱚᱱ ᱠᱟᱱᱟ᱾ ᱛᱚ ᱟᱢ ᱡᱩᱫᱤᱢ ᱵᱷᱟᱹᱜᱤ ᱜᱮᱭᱟ, ᱛᱟᱦᱚᱞᱮ ᱚᱱᱟ ᱨᱮᱭᱟᱜ ᱮᱴᱟᱜ ᱦᱚᱲ ᱫᱚ ᱟᱞᱚᱢ ᱯᱨᱩᱯᱷ ᱟᱭᱟ᱾ ᱚᱱᱟ ᱯᱨᱩᱯᱷ ᱛᱮᱜᱮ ᱠᱤᱱᱛᱩ ᱟᱢᱟᱜ ᱟᱹᱰᱤ ᱢᱩᱞᱞᱚᱵᱟᱱ ᱥᱚᱢᱚᱭ ᱪᱟᱞᱟᱜ ᱛᱟᱢᱟ᱾ ᱥᱟᱹᱨᱤ ᱥᱮ ᱵᱟᱝᱟ, ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱝᱠᱟᱱᱟᱜ ᱯᱟᱣᱟᱨᱯᱷᱩᱞ ᱢᱳᱴᱤᱵᱷᱮᱥᱚᱱ ᱠᱟᱛᱷᱟ ᱧᱟᱢ ᱞᱟᱹᱜᱤᱫ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱟᱯᱮ ᱯᱮ ᱥᱟᱵᱥᱠᱨᱟᱭᱤᱵ ᱫᱟᱲᱮᱭᱟᱜᱼᱟ᱾ ᱟᱞᱮᱭᱟᱜ ᱠᱮᱴᱮᱡ ᱯᱟᱹᱛᱭᱟᱹᱣ ᱫᱟᱲᱮ ᱢᱮᱱᱟᱜᱼᱟ, ᱱᱚᱣᱟ ᱟᱢᱟᱜ ᱤᱧᱟᱹᱜ ᱪᱮᱱᱮᱞ ᱢᱤᱫ ᱫᱤᱱ ᱦᱤᱞᱳᱜ ᱟᱹᱰᱤ ᱢᱟᱨᱟᱝ ᱠᱷᱚᱡ ᱢᱟᱨᱟᱝ ᱥᱮᱫ ᱪᱟᱞᱟᱜᱼᱟ᱾ ᱱᱚᱣᱟ ᱵᱤᱥᱥᱟᱥ ᱟᱨ ᱱᱚᱣᱟ ᱯᱟᱹᱛᱭᱟᱹᱣ ᱫᱚᱦᱚ ᱠᱟᱛᱮ ᱜᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱟᱨ ᱪᱮᱱᱮᱞ ᱥᱟᱵᱥᱠᱨᱟᱭᱤᱵ ᱠᱟᱜ ᱯᱮ᱾ ᱡᱚᱦᱟᱨ᱾